हमारा गांव देहात का खेतिहर महिलाएं, खेतिहर परिवार आज इस पैसे से 10 मुर्गी खरीद सकता है एक महीने में। अगला महीना फिर 10 मुर्गी खरीद सकता है, अगला महीना फिर 10 मुर्गी, 40-50 मुर्गी रख करके चूजा भी पैदा कर सकता है और अंडा भी पैदा कर सकता है और बाजार में भी बेच सकता है। ᱦᱮᱢᱚᱱᱛ ᱥᱚᱨᱮᱱᱮ ᱞᱟᱹᱭ ᱦᱚᱪᱚᱭᱮᱫᱼᱟ ᱡᱮ ᱵᱟᱝᱟ, ᱡᱟᱦᱟᱸ ᱢᱟᱦᱤᱭᱟ ᱥᱚᱢᱢᱟᱱ ᱡᱳᱡᱚᱱᱟ ᱨᱮᱱᱟᱜ ᱯᱩᱭᱥᱟᱹ ᱠᱟᱱᱟ, ᱚᱱᱟ ᱛᱮᱫᱚ ᱥᱤᱢ ᱠᱤᱨᱤᱧ ᱠᱟᱛᱮᱱ ᱥᱮ ᱢᱮᱨᱚᱢ ᱠᱤᱨᱤᱧ ᱠᱟᱛᱮᱱ ᱚᱱᱟ ᱵᱤᱞᱤ ᱠᱚ ᱥᱮ ᱵᱩᱥᱟᱹᱜ ᱠᱚ ᱵᱟᱡᱟᱨ ᱨᱮ ᱟᱹᱠᱷᱨᱤᱧ ᱠᱚᱯᱮ᱾ ᱱᱩᱭᱟᱜ ᱢᱮᱱ ᱫᱚ ᱦᱟᱸᱜ ᱱᱚᱣᱟ ᱠᱟᱱᱟ᱾ ᱟᱫᱚ ᱦᱮᱢᱚᱱᱛ ᱥᱚᱨᱮᱱ ᱴᱷᱮᱱ ᱫᱚ ᱱᱤᱭᱟᱹ ᱴᱩᱠᱩ ᱠᱩᱠᱞᱤ ᱛᱟᱦᱮᱱ ᱠᱟᱱᱟ, ᱡᱚᱛᱚ ᱦᱚᱲ ᱜᱮ ᱡᱩᱫᱤ ᱥᱤᱢ ᱜᱮᱠᱚ ᱟᱹᱥᱩᱞ ᱠᱚᱣᱟ, ᱢᱮᱨᱚᱢ ᱜᱮᱠᱚ ᱟᱹᱥᱩᱞ ᱠᱚᱣᱟ, ᱮᱱᱠᱷᱟᱱ ᱫᱚ ᱦᱟᱛᱟᱣ ᱠᱚᱣᱟᱭ ᱚᱠᱚᱭ? ᱟᱨ ᱯᱞᱟᱥ ᱯᱚᱭᱮᱱᱴ ᱫᱚ ᱱᱚᱣᱟ ᱠᱟᱱᱟ ᱡᱮ ᱵᱟᱝᱟ ᱡᱷᱟᱲᱠᱷᱚᱸᱰ ᱟᱢ ᱚᱱᱟ ᱞᱟᱭᱮᱠ ᱮᱢ ᱵᱮᱱᱟᱣ ᱠᱟᱜᱼᱟ ᱡᱮ ᱵᱟᱝᱟ ᱜᱚᱴᱟ ᱜᱮ ᱵᱟᱡᱟᱨ ᱢᱮᱱᱟᱜ ᱠᱟᱜᱼᱟ, ᱥᱮ ᱡᱟᱦᱟᱸ ᱨᱮᱫᱚ ᱵᱤᱨ ᱵᱩᱨᱩ ᱫᱷᱟᱨᱮ ᱨᱮᱱ ᱦᱚᱲ ᱢᱮᱱᱟᱜ ᱠᱚᱣᱟ, ᱩᱱᱠᱩ ᱴᱷᱮᱱ ᱥᱩᱵᱤᱫᱷᱟ ᱢᱮᱱᱟᱜ ᱠᱚᱣᱟ ᱵᱟᱡᱟᱨ ᱨᱮᱱᱟᱜ, ᱵᱟᱡᱟᱨ ᱨᱮ ᱟᱹᱠᱷᱨᱤᱧ ᱨᱮᱱᱟᱜ, ᱥᱮ ᱦᱤᱡᱩᱜ ᱥᱮᱱᱚᱜ ᱨᱮᱱᱟᱜ ᱥᱟᱫᱷᱚᱱ ᱥᱮ ᱦᱚᱨ ᱚᱱᱠᱟ ᱵᱮᱥ ᱫᱷᱟᱨᱟᱢ ᱵᱮᱱᱟᱣ ᱟᱠᱟᱫ ᱠᱚᱣᱟ ᱡᱮ ᱵᱟᱝᱟ ᱩᱱᱠᱩ ᱵᱟᱡᱟᱨ ᱨᱮᱠᱚ ᱢᱟᱨᱠᱮᱴᱤᱝᱟ? ᱛᱚ ᱱᱚᱣᱟ ᱫᱚ ᱠᱷᱟᱹᱞᱤ ᱥᱴᱮᱡᱽ ᱨᱮ ᱵᱷᱟᱥᱚᱱ ᱨᱮᱱᱟᱜ ᱡᱤᱱᱤᱥ ᱠᱟᱱᱟ ᱡᱮ ᱢᱟᱭᱭᱟ ᱥᱚᱢᱢᱟᱱ ᱡᱳᱡᱚᱱᱟᱧ ᱮᱢᱚᱜ ᱠᱟᱱᱟ, ᱚᱱᱟ ᱛᱮᱫᱚ ᱱᱚᱣᱟ ᱢᱮᱨᱚᱢ ᱟᱹᱥᱩᱞ ᱠᱚᱯᱮ, ᱥᱤᱢ ᱟᱹᱥᱩᱞ ᱠᱚᱯᱮ᱾ ᱱᱚᱣᱟ ᱫᱚ ᱟᱢ ᱥᱤᱫᱷᱟᱹ ᱞᱟᱹᱭ ᱢᱮ ᱡᱮ ᱵᱟᱹᱵᱩ, ᱤᱧ ᱫᱚ ᱚᱱᱟ ᱠᱷᱚᱱᱟᱜ ᱵᱷᱟᱹᱜᱤ ᱯᱞᱟᱱᱤᱝ ᱫᱚ ᱵᱟᱹᱱᱩᱜ ᱟᱠᱟᱫ ᱛᱤᱧᱟᱹ ᱡᱷᱟᱲᱠᱷᱚᱸᱰ ᱞᱟᱜᱟᱱ ᱛᱮᱫᱚ, ᱡᱮ ᱵᱟᱝᱟ ᱵᱮᱥ ᱵᱮᱵᱚᱥᱛᱷᱟᱧ ᱮᱢᱟ ᱯᱮᱭᱟ, ᱥᱮ ᱡᱮ ᱵᱟᱝᱟ ᱠᱟᱹᱴᱤᱡ ᱥᱤᱠᱪᱷᱤᱛ ᱫᱷᱟᱨᱟ ᱥᱴᱮᱴ ᱤᱧ ᱵᱮᱱᱟᱣᱟ, ᱥᱮ ᱵᱟᱝᱟ ᱡᱮ ᱵᱟᱝᱟ ᱡᱟᱦᱟᱸ ᱠᱚ ᱞᱟᱹᱭᱟ ᱵᱮᱵᱽᱥᱟ ᱨᱮ ᱠᱟᱹᱴᱤᱡ ᱢᱟᱲᱟᱝ ᱫᱷᱟᱨᱟᱧ ᱤᱫᱤᱭᱟ, ᱚᱱᱟ ᱯᱞᱟᱱᱤᱝ ᱫᱚ ᱵᱟᱹᱱᱩᱜ ᱠᱟᱜᱼᱟ ᱤᱧ ᱴᱷᱮᱱ ᱫᱚ᱾ ᱟᱯᱮ ᱫᱚ ᱥᱮᱫᱟᱭ ᱦᱚᱲ ᱞᱮᱠᱟᱜᱮ ᱥᱤᱢ, ᱥᱩᱠᱨᱤ, ᱢᱮᱨᱚᱢ, ᱰᱟᱹᱝᱨᱤ ᱜᱮ ᱟᱹᱥᱩᱞ ᱡᱚᱝᱟᱜ ᱯᱮ᱾ ᱟᱨ ᱢᱟᱱᱮ ᱮᱢᱱᱤ ᱛᱮᱢᱟ ᱦᱚᱲ ᱠᱚ ᱟᱹᱥᱩᱞᱮᱫ ᱠᱚᱜᱮᱭᱟ, ᱟᱫᱚ ᱱᱚᱣᱟ ᱨᱮ ᱟᱢ ᱯᱞᱟᱱᱤᱝ ᱮᱢ ᱨᱮᱱᱟᱜ ᱪᱮᱫ ᱫᱚᱨᱠᱟᱨ ᱠᱟᱱᱟ ᱡᱮ ᱵᱟᱝᱟ ᱱᱚᱝᱠᱟᱭ ᱯᱮ, ᱱᱷᱟᱝᱠᱟᱭ ᱯᱮ? ᱟᱠᱚ ᱡᱟᱦᱟᱱᱟᱜ ᱠᱚ ᱪᱤᱠᱟᱹᱭᱟ, ᱪᱤᱠᱟᱹᱭᱟᱠᱚ᱾ ᱵᱮᱥᱟᱜ ᱵᱩᱨᱫᱷᱤ ᱵᱟᱢ ᱮᱢ ᱫᱟᱲᱮᱭᱟᱜ ᱠᱷᱟᱱ ᱫᱚ ᱯᱷᱟᱞᱛᱩ ᱵᱩᱨᱫᱷᱤ ᱦᱚᱸ ᱟᱞᱚᱢ ᱮᱢᱚᱜᱼᱟ᱾